ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱼᱟ ᱞᱤᱧ᱾ ᱟᱨ ᱤᱧ ᱟᱨ ᱵᱤᱴᱤ ᱜᱮ ᱱᱤᱛᱚᱜ ᱢᱮᱱᱟᱜ ᱤᱧ ᱱᱟᱦᱟᱜ ᱚᱲᱟᱜ ᱨᱮ, ᱟᱨ ᱵᱤᱴᱤ ᱟᱡ ᱵᱟᱵᱟ ᱫᱚ ᱪᱟᱞᱟᱣ ᱟᱠᱟᱱᱟᱭ ᱠᱟᱹᱢᱤ ᱛᱮ᱾ ᱥᱚᱨᱤ, ᱵᱤᱴᱤ ᱦᱚᱸ ᱥᱟᱹᱜᱩᱱ ᱥᱮᱛᱟᱜ ᱞᱟᱹᱭ ᱞᱟᱹᱜᱤᱫ ᱢᱟᱱᱮ ᱯᱩᱨᱟᱹ ᱮᱠᱥᱟᱭᱤᱴᱢᱮᱱᱴ ᱨᱮ ᱢᱮᱱᱟᱭᱟ᱾ ᱛᱚ ᱪᱚᱞᱚ, ᱞᱟᱹᱭ ᱢᱮ᱾ ᱥᱟᱹᱜᱩᱱ ᱥᱮᱛᱟᱜ ᱢᱟᱢᱟ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱩᱱᱤ ᱵᱟᱝ ᱢᱮᱥᱟᱭ ᱠᱟᱹᱱᱟᱹᱧ, ᱚᱱᱟ ᱠᱷᱟᱹᱛᱤᱨ ᱛᱮ ᱯᱩᱨᱟᱹ ᱢᱟᱱᱮ ᱨᱟᱹᱜᱤ ᱩᱛᱟᱹᱨ ᱟᱠᱟᱱᱟᱭ᱾ ᱟᱨ ᱦᱳᱭ, ᱥᱮᱛᱟᱜ ᱵᱮᱲᱟ ᱠᱷᱚᱱ ᱜᱮ ᱱᱚᱣᱟ ᱵᱷᱤᱰᱤᱭᱳ ᱴᱟ ᱮᱛᱚᱦᱚᱵ ᱮᱫᱼᱟ ᱞᱤᱧ᱾ ᱱᱤᱛᱚᱜ ᱫᱚ ᱵᱟᱡᱟᱜ ᱠᱟᱱᱟ 10ᱴᱟ ᱜᱟᱱ ᱯᱟᱨᱚᱢ ᱟᱠᱟᱱᱟ, 10ᱴᱟ 11ᱴᱟ ᱜᱟᱱ ᱵᱟᱡᱟᱜ ᱠᱟᱱᱟ᱾ ᱟᱨ ᱚᱞᱨᱮᱰᱤ ᱥᱮᱛᱟᱜ ᱵᱮᱲᱟ ᱨᱮᱱᱟᱜ ᱵᱨᱮᱠᱯᱷᱟᱥᱴ ᱠᱚ ᱦᱩᱭ ᱪᱟᱵᱟ ᱟᱠᱟᱱ ᱛᱟᱹᱞᱤᱧᱟ᱾ ᱦᱟᱡᱩ, ᱦᱟᱡᱩ, ᱦᱟᱡᱩ᱾ ᱳ, ᱵᱤᱴᱤ ᱦᱚᱸ ᱨᱟᱹᱜᱤᱜ ᱠᱟᱱᱟᱭ ᱡᱮ ᱵᱟᱝ ᱢᱮᱥᱟᱭ ᱠᱟᱹᱱᱟᱹᱧ, ᱚᱱᱟ ᱠᱷᱟᱹᱛᱤᱨ ᱛᱮ ᱟᱹᱜᱩ ᱠᱮᱫᱮᱭᱟᱹᱧ᱾ ᱛᱚ ᱱᱤᱛᱚᱜ ᱨᱟᱹᱥᱠᱟᱹ ᱨᱮ ᱢᱮᱱᱟᱭᱟ, ᱛᱚ ᱱᱤᱛᱚᱜ ᱫᱚ ᱠᱷᱩᱥᱤ, ᱱᱤᱛᱚᱜ ᱠᱷᱩᱥᱤ᱾ ᱟᱨ ᱦᱳᱭ, ᱱᱤᱛᱚᱜ ᱵᱟᱡᱟᱜ ᱠᱟᱱᱟ 10ᱴᱟ 11ᱴᱟ ᱜᱟᱱ᱾ ᱟᱨ ᱱᱤᱛᱚᱜ ᱠᱷᱚᱱ ᱚᱲᱟᱜ ᱨᱮᱱᱟᱜ ᱠᱟᱹᱢᱤ ᱠᱚ ᱠᱚᱨᱟᱣ ᱦᱩᱭᱩᱜ ᱛᱟᱹᱞᱤᱧᱟ᱾ ᱡᱟᱥᱴ ᱵᱨᱮᱠᱯᱷᱟᱥᱴ ᱜᱮ ᱠᱚᱨᱟᱣ ᱟᱠᱟᱫ ᱞᱤᱧ᱾ ᱟᱨ ᱟᱞᱚᱯᱮ ᱞᱟᱹᱭᱟ ᱠᱟᱨᱮᱱᱴ ᱪᱟᱞᱟᱣ ᱟᱠᱟᱱᱟ᱾ ᱟᱨ ᱩᱫᱽᱜᱟᱹᱨ ᱦᱚᱸ ᱵᱩᱡᱷᱟᱹᱜ ᱠᱟᱱᱟ᱾ ᱟᱨ ᱪᱮᱫ ᱪᱤᱠᱟᱹ ᱫᱟᱲᱮᱭᱟᱜᱼᱟ ᱵᱚᱱ, ᱵᱷᱟᱹᱵᱤ ᱞᱮᱭᱟ ᱞᱮ ᱨᱟᱵᱟᱝ ᱫᱤᱱ ᱱᱤᱛᱚᱜ ᱥᱮᱴᱮᱨ ᱤᱫᱤᱜᱼᱟ ᱱᱟᱦᱟᱜ᱾ ᱢᱮᱱᱠᱷᱟᱱ ᱨᱟᱵᱟᱝ ᱢᱟ ᱪᱷᱟᱲᱚ, ᱫᱟᱜ ᱡᱟᱹᱯᱩᱫ ᱢᱟ ᱩᱫᱽᱜᱟᱹᱨ, ᱟᱨ ᱟᱞᱚᱯᱮ ᱞᱟᱹᱭᱟ᱾ ᱱᱚᱣᱟ ᱠᱩᱞᱟᱨ ᱦᱚᱸ ᱠᱳᱱᱳ ᱠᱟᱹᱢᱤ ᱨᱮ ᱵᱟᱝ ᱪᱟᱹᱞᱩᱜ ᱠᱟᱱᱟ᱾ ᱛᱚ ᱵᱟᱱᱟ ᱦᱚᱲᱟᱜ ᱡᱚᱢ ᱵᱟᱲᱟ ᱠᱚ ᱠᱚᱢᱯᱞᱤᱴ ᱟᱠᱟᱱᱟ᱾ ᱱᱤᱛᱚᱜ ᱛᱤᱠᱤᱱ ᱵᱮᱲᱟ ᱨᱮᱱᱟᱜ ᱪᱚᱸᱫᱟ ᱵᱟᱥᱟᱝ ᱠᱚᱨᱟᱣ ᱦᱩᱭᱩᱜᱼᱟ᱾ ᱚᱱᱟ ᱞᱟᱦᱟᱨᱮ ᱚᱲᱟᱜ ᱨᱮᱱᱟᱜ ᱚᱵᱚᱥᱛᱷᱟ ᱧᱮᱞ ᱛᱟᱵᱚᱱ ᱯᱮ, ᱱᱤᱛᱚᱜ ᱦᱟᱞᱚᱛ ᱪᱮᱠᱟ ᱢᱮᱱᱟᱜᱼᱟ᱾ ᱯᱩᱨᱟᱹ ᱵᱷᱤᱛ ᱠᱚ ᱟᱹᱣᱲᱤ ᱜᱩᱪᱷᱤᱭᱟᱞᱤᱧ, ᱟᱹᱣᱲᱤ ᱚᱲᱟᱜ ᱠᱚ ᱡᱚᱜᱟᱞᱤᱧ, ᱢᱟᱱᱮ ᱚᱲᱟᱜ ᱨᱮᱱᱟᱜ ᱪᱮᱫ ᱦᱚᱸ ᱵᱟᱹᱞᱤᱧ ᱠᱟᱹᱢᱤ ᱠᱚᱨᱟᱣ ᱟᱠᱟᱫ ᱞᱤᱧ᱾ ᱦᱮᱸ, ᱱᱤᱛᱚᱜ ᱮᱛᱚᱦᱚᱵ ᱟᱹᱞᱤᱧ᱾ ᱛᱚ ᱱᱚᱜᱼᱚᱭ ᱱᱚᱝᱠᱟ ᱵᱟᱱᱟ ᱦᱚᱲ ᱛᱮ ᱪᱟᱹᱞᱩ ᱟᱠᱟᱫ ᱞᱤᱧ᱾ ᱱᱟ ᱢᱟᱢᱟ, ᱱᱟ᱾ ᱛᱚ ᱯᱷᱟᱭᱱᱟᱞᱤ ᱵᱮᱰ ᱛᱮ ᱜᱩᱪᱷᱟᱹ ᱠᱮᱜ ᱟᱹᱧ᱾ ᱧᱮᱞ ᱛᱟᱵᱚᱱ ᱯᱮ, ᱦᱮᱱᱟᱝ ᱪᱮᱫᱠᱟ ᱡᱚᱸᱫᱽᱨᱟ ᱜᱮ ᱧᱮᱞᱚᱜ ᱠᱟᱱ ᱛᱟᱦᱮᱱᱟ, ᱟᱨ ᱱᱤᱛᱚᱜ ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱟᱭᱱᱚᱢ ᱵᱤᱴᱤ ᱧᱮᱞ ᱛᱟᱵᱚᱱ ᱯᱮ, ᱱᱚᱰᱮ ᱛᱤᱸᱜᱩ ᱠᱟᱱᱟᱭ᱾ ᱱᱮᱛᱟᱨ ᱫᱤᱱ ᱫᱚ ᱛᱤᱸᱜᱩ ᱪᱮᱫ ᱟᱠᱟᱭ ᱠᱟᱹᱴᱤᱡ ᱠᱟᱹᱴᱤᱡ ᱠᱟᱛᱮ᱾ ᱩᱱᱟᱹᱜ ᱥᱟᱦᱚᱥ ᱟᱞᱚᱢ ᱫᱮᱠᱷᱟᱭᱟ, ᱡᱩᱫᱤ ᱧᱩᱨᱩᱜᱼᱟ᱾ ᱱᱚᱜᱼᱚᱭ ᱧᱮᱞ ᱛᱟᱵᱚᱱ ᱯᱮ, ᱮᱠᱪᱩᱭᱮᱞᱤ ᱚᱸᱰᱮ ᱥᱮᱨᱮᱧ ᱞᱟᱜᱟ ᱞᱮᱜ ᱟᱹᱧ, ᱛᱚ ᱚᱱᱟ ᱠᱷᱟᱹᱛᱤᱨ ᱛᱮ ᱥᱮᱨᱮᱧᱟᱜ ᱛᱟᱞᱮ ᱛᱟᱞᱮ ᱩᱱᱤ ᱮᱱᱮᱡᱮᱫ ᱛᱟᱦᱮᱱᱮ᱾ ᱟᱨ ᱵᱷᱤᱰᱤᱭᱳ ᱠᱷᱟᱹᱛᱤᱨ ᱛᱮ ᱥᱮᱨᱮᱧ ᱫᱚ ᱠᱟᱹᱴᱤᱡ ᱪᱩᱞᱩᱝ ᱚᱯᱷ ᱠᱤᱧ, ᱚᱱᱟ ᱠᱷᱟᱹᱛᱤᱨ ᱛᱮ ᱩᱱᱤ ᱞᱟᱹᱭᱟ, "ᱞᱚᱜᱚᱱ ᱥᱮᱨᱮᱧ ᱪᱟᱹᱞᱩᱭ ᱢᱮ", ᱢᱟᱱᱮ ᱩᱱᱤᱭᱟᱜ ᱠᱟᱛᱷᱟ ᱵᱩᱡᱷᱟᱹᱣ ᱦᱩᱭᱩᱜ ᱛᱟᱢᱟ᱾ ᱟᱨ ᱦᱳᱭ, ᱵᱮᱰ ᱠᱚ ᱜᱩᱪᱷᱟᱹᱣ ᱦᱩᱭ ᱠᱤᱧ, ᱱᱤᱛᱚᱜ ᱮᱵᱟᱨ ᱪᱚᱸᱫᱟ ᱨᱮᱱᱟᱜ ᱯᱟᱞᱟ, ᱪᱚᱸᱫᱟ ᱵᱟᱥᱟᱝ ᱠᱚᱨᱟᱣ ᱦᱩᱭᱩᱜ ᱛᱤᱧᱟ᱾ ᱟᱨ ᱢᱟᱱᱮ ᱠᱟᱨᱮᱱᱴ ᱪᱟᱞᱟᱣ ᱠᱟᱱᱟ ᱛᱚ, ᱪᱚᱸᱫᱟ ᱦᱚᱸ ᱵᱟᱝ ᱥᱟᱱᱟᱧ ᱠᱟᱱᱟ, ᱛᱚ ᱪᱮᱫ ᱪᱤᱠᱟᱹᱧ, ᱫᱮᱠᱷᱤ ᱪᱮᱫ ᱠᱚ ᱪᱚᱸᱫᱟ ᱵᱟᱲᱟ ᱞᱟᱹᱜᱤᱫ᱾ ᱟᱨ ᱠᱟᱹᱴᱤᱡ ᱟᱲᱟᱜ ᱠᱚ ᱵᱟᱪᱷᱟᱣ ᱦᱩᱭᱩᱜᱼᱟ ᱱᱟᱦᱟᱜ, ᱟᱲᱟᱜ ᱩᱛᱩ ᱵᱮᱱᱟᱣ ᱦᱩᱭᱩᱜᱼᱟ᱾ ᱢᱟᱢᱟ, ᱵᱟᱝ ᱛᱩᱯᱩᱱᱟ? ᱟᱨ ᱚᱱᱟ ᱞᱟᱦᱟᱨᱮ ᱱᱩᱭ ᱠᱟᱹᱴᱤᱡ ᱪᱩᱞᱩᱝ ᱛᱩᱯᱩ ᱵᱟᱲᱟᱭ ᱞᱟᱹᱜᱤᱫ, ᱛᱩᱯᱩ ᱵᱟᱲᱟ ᱠᱟᱛᱮ ᱱᱩᱭ ᱡᱚᱢ ᱦᱚᱪᱚᱭ ᱞᱟᱹᱜᱤᱫ᱾ ᱱᱩᱭᱟᱜ ᱫᱚ ᱴᱟᱭᱤᱢ ᱴᱩ ᱴᱟᱭᱤᱢ, ᱟᱹᱞᱤᱧᱟᱜ ᱠᱳᱱᱳ ᱚᱱᱠᱟ ᱴᱟᱭᱤᱢ ᱫᱚ ᱵᱟᱹᱱᱩᱜᱼᱟ, ᱡᱚᱠᱷᱚᱱ ᱛᱚᱠᱷᱚᱱ ᱡᱚᱢ ᱞᱮᱠᱷᱟᱱ ᱜᱮ ᱦᱩᱭᱩᱜᱼᱟ ᱟᱹᱞᱤᱧᱟᱜ ᱫᱚ, ᱢᱮᱱᱠᱷᱟᱱ ᱱᱩᱭᱟᱜ ᱫᱚ ᱯᱩᱨᱟᱹ ᱴᱟᱭᱤᱢ ᱴᱩ ᱴᱟᱭᱤᱢ᱾ ᱛᱚ ᱦᱳᱭ, ᱱᱤᱛᱚᱜ 11:30 ᱜᱟᱱ ᱵᱟᱡᱟᱜ ᱠᱟᱱᱟ, ᱱᱩᱭ ᱦᱚᱸ ᱠᱟᱹᱴᱤᱡ ᱪᱩᱞᱩᱝ ᱯᱷᱨᱮᱥ ᱵᱟᱲᱟᱭ ᱞᱟᱹᱜᱤᱫ, ᱛᱩᱯᱩ ᱵᱟᱲᱟ ᱦᱚᱪᱚ ᱞᱟᱹᱜᱤᱫ, ᱛᱟᱨᱯᱚᱨᱮ ᱟᱵᱟᱨ ᱨᱚᱯᱚᱲ ᱦᱩᱭᱩᱜᱼᱟ ᱱᱟᱦᱟᱜ᱾ ᱢᱟᱢᱟ, ᱪᱚᱞᱚ ᱦᱤᱡᱩᱜ, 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 ᱦᱤᱡᱩᱜ᱾ ᱟᱪᱪᱷᱟ, ᱟᱪᱪᱷᱟ, ᱟᱪᱪᱷᱟ᱾ ᱳ, ᱦᱤᱡᱩᱜ ᱠᱟᱱᱟᱭ, ᱠᱟᱹᱴᱤᱡ ᱠᱟᱹᱴᱤᱡ ᱠᱟᱛᱮ ᱦᱤᱡᱩᱜ ᱠᱟᱱᱟᱭ, ᱧᱮᱞ ᱛᱟᱵᱚᱱ ᱯᱮ᱾ ᱪᱷᱟᱵ ᱟᱠᱟᱫᱤᱧᱟᱭ᱾ ᱟᱭᱱᱚᱢ ᱵᱤᱴᱤ ᱫᱚ ᱪᱷᱟᱵ ᱟᱠᱟᱫᱤᱧ ᱛᱮ ᱟᱫᱚ ᱛᱟᱲᱟᱢ ᱛᱟᱲᱟᱢ ᱛᱮ ᱦᱤᱡᱩᱜ ᱠᱟᱱᱟᱭ᱾ ᱛᱚ ᱱᱚᱜᱼᱚᱭ ᱱᱚᱝᱠᱟ ᱥᱟᱯᱚᱴ ᱥᱟᱯᱚᱴ ᱛᱮᱫᱚ ᱠᱟᱹᱴᱤᱡ ᱛᱟᱲᱟᱢ ᱜᱟᱱᱮᱜᱼᱟᱭ᱾ ᱟᱨ ᱚᱱᱠᱟ ᱢᱟ ᱟᱹᱣᱨᱤ ᱛᱟᱲᱟᱢ ᱪᱮᱫᱟᱭ ᱱᱟ, ᱟᱨᱚ ᱴᱟᱭᱤᱢ ᱞᱟᱜᱟᱜ ᱜᱮᱭᱟ᱾ ᱱᱤᱛᱚᱜ ᱢᱟ ᱱᱩᱭ ᱢᱟ ᱠᱟᱹᱴᱤᱡ ᱞᱮᱴ ᱠᱟᱛᱮ ᱠᱟᱰᱟ ᱪᱮᱫ ᱟᱠᱟᱭ, ᱟᱨ ᱱᱤᱛᱚᱜ ᱛᱟᱲᱟᱢ ᱪᱮᱫᱮᱜᱼᱟᱭ ᱱᱟᱦᱟᱜ᱾ ᱛᱚ ᱯᱩᱨᱟᱹᱯᱩᱨᱤ ᱡᱚᱠᱷᱚᱱ ᱪᱮᱫ ᱟᱭ ᱛᱚᱠᱷᱚᱱ ᱦᱚᱸ ᱧᱮᱞ ᱫᱟᱲᱮᱭᱟᱜ ᱯᱮ ᱱᱤᱛᱚᱜ ᱱᱚᱝᱠᱟ ᱠᱟᱹᱴᱤᱡ ᱠᱟᱹᱴᱤᱡ ᱛᱟᱲᱟᱢᱮᱜᱼᱟᱭ, ᱱᱚᱝᱠᱟ ᱜᱮ ᱠᱟᱹᱴᱤᱡ ᱥᱟᱯᱚᱴ ᱵᱟᱲᱟᱭ ᱠᱟᱹᱱᱟᱹᱧ, ᱠᱟᱹᱴᱤᱡ ᱪᱩᱞᱩᱝ ᱥᱟᱯᱚᱴ ᱠᱟᱛᱮ ᱤᱫᱤᱭ ᱠᱟᱹᱱᱟᱹᱧ ᱱᱟᱦᱟᱜ᱾ ᱟᱨ ᱱᱩᱭ ᱥᱟᱞᱟᱜ ᱠᱷᱮᱞ ᱵᱟᱲᱟᱭ ᱞᱟᱹᱜᱤᱫ ᱤᱧ, ᱛᱩᱯᱩ ᱵᱟᱲᱟᱭ ᱞᱟᱹᱜᱤᱫ ᱤᱧ, ᱛᱟᱨᱯᱚᱨ ᱯᱷᱨᱮᱥ ᱵᱟᱲᱟ ᱠᱟᱛᱮ ᱟᱵᱟᱨ ᱦᱤᱡᱩᱜ ᱠᱟᱱᱟᱞᱤᱧ ᱱᱟᱦᱟᱜ᱾ ᱟᱭᱱᱚᱢ ᱵᱤᱴᱤᱭᱟᱜ ᱫᱚ ᱛᱩᱯᱩ ᱠᱚ ᱠᱚᱢᱯᱞᱤᱴ, ᱛᱟᱭ ᱛᱚ? ᱱᱤᱛᱚᱜ ᱡᱚᱢᱟᱢ ᱛᱚ? ᱡᱚᱢᱟᱢ? ᱡᱚᱢᱟᱢ? ᱪᱮᱫ ᱡᱚᱢᱟᱢ? ᱡᱤᱞ ᱡᱚᱢᱟᱢ? ᱵᱟᱝᱟ? ᱛᱟᱦᱞᱮ ᱪᱮᱫ ᱡᱚᱢᱟᱢ? ᱦᱚᱨᱞᱤᱠᱥ ᱡᱚᱢᱟᱢ? ᱦᱚᱨᱞᱤᱠᱥ? ᱱᱚᱣᱟ ᱫᱚ ᱱᱚᱜᱼᱚᱭ ᱟᱭᱱᱚᱢ ᱵᱤᱴᱤᱭᱟᱜ ᱡᱚᱢᱟᱜ ᱦᱚᱸ ᱦᱮᱡ ᱥᱮᱴᱮᱨ ᱟᱠᱟᱱᱟ᱾ ᱱᱤᱛᱚᱜ ᱫᱚ ᱡᱚᱢ ᱜᱚᱫᱟ ᱢᱟᱢᱟ, ᱡᱚᱢ ᱜᱚᱫᱚ᱾ ᱴᱩᱭ, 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 ᱴᱩᱭ᱾ ᱟᱦ, ᱴᱮᱥᱴᱤ? ᱴᱮᱥᱴᱤ ᱵᱟᱝᱟ? ᱮᱠᱫᱚᱢ ᱴᱮᱥᱴᱤ ᱵᱟᱝᱟ? ᱛᱟᱦᱞᱮ ᱪᱮᱫ? ᱳ, ᱦᱟᱞᱩᱢ᱾ ᱮ ᱦᱮ, ᱧᱩᱨ ᱠᱮᱫ ᱫᱚᱞᱟᱝ ᱢᱟᱢᱟ, ᱧᱩᱨ ᱠᱮᱫ ᱫᱚᱞᱟᱝ᱾ ᱛᱚ ᱦᱳᱭ, ᱱᱤᱛᱚᱜ ᱟᱭᱱᱚᱢ ᱵᱤᱴᱤ ᱢᱟ ᱛᱩᱯᱩ ᱵᱟᱲᱟ ᱠᱟᱛᱮ ᱨᱮᱰᱤ ᱠᱟᱱᱟᱭ᱾ ᱦᱳᱭ, ᱮᱠᱫᱚᱢ ᱜᱩᱰ ᱜᱟᱨᱞ, ᱟᱭᱱᱚᱢ ᱵᱤᱴᱤ ᱫᱚ ᱜᱩᱰ ᱜᱟᱨᱞ᱾ ᱟᱨ ᱢᱟᱱᱮ ᱱᱚᱣᱟ ᱥᱟᱭᱤᱰ ᱨᱮ ᱯᱟᱣᱰᱟᱨ ᱞᱟᱜᱟᱣ ᱠᱟᱱᱟ, ᱠᱟᱹᱴᱤᱡ ᱪᱩᱞᱩᱝ ᱡᱚᱫ ᱦᱚᱸ ᱵᱟᱭ ᱡᱚᱫ ᱦᱚᱪᱚᱧ ᱠᱟᱱᱟᱭ᱾ ᱚᱱᱮ ᱩᱱᱤ ᱥᱟᱞᱟᱜ ᱚᱠᱚᱭ ᱫᱟᱲᱮᱜᱼᱟᱭ? ᱤᱧ ᱦᱚᱸ ᱵᱟᱝ ᱫᱟᱲᱮᱜ ᱠᱟᱹᱱᱟᱹᱧ ᱱᱮᱛᱟᱨ ᱫᱤᱱ᱾ ᱱᱟ ᱢᱟᱢᱟ, ᱱᱟ ᱢᱟᱢᱟ᱾ ᱫᱟᱠᱟ ᱡᱚᱢᱟᱢ? ᱫᱟᱠᱟ ᱡᱚᱢᱟᱢ? ᱟᱨ ᱟᱹᱰᱤ ᱜᱟᱱ ᱠᱤᱪᱷᱩ ᱪᱮᱫ ᱟᱠᱟᱭ, ᱫᱮᱠᱷᱟᱭ ᱯᱮ᱾ ᱚ, ᱫᱮ, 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 ᱦᱚ, ᱦᱚ᱾ ᱢᱟᱱᱮ ᱥᱟᱦᱟᱭ ᱤᱧ ᱟᱫᱚ ᱞᱟᱹᱭᱟ, "ᱫᱮ, ᱫᱮ, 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 ᱱᱮ, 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 ᱱᱮ᱾" ᱛᱚ ᱛᱚ ᱴᱷᱤᱠ ᱜᱮᱭᱟ, ᱱᱩᱭ ᱧᱮᱞᱮ ᱟᱯᱮ ᱛᱚ, ᱠᱮᱢᱮᱨᱟ ᱧᱮᱞ ᱞᱮᱠᱷᱟᱱ ᱡᱚᱢ ᱦᱚᱸ ᱡᱟᱹᱥᱛᱤ ᱵᱟᱭ ᱡᱚᱢᱟ, ᱥᱟᱶᱛᱮ ᱠᱳᱱᱳ ᱠᱟᱛᱷᱟ ᱜᱮ ᱵᱟᱭ ᱟᱸᱡᱚᱢᱮᱜᱼᱟ᱾ ᱛᱚ ᱴᱷᱤᱠ ᱜᱮᱭᱟ, ᱩᱱᱤ ᱟᱜᱮ ᱡᱚᱢ ᱦᱚᱪᱚᱭ ᱞᱟᱹᱜᱤᱫ, ᱛᱟᱨᱯᱚᱨ ᱟᱵᱟᱨ ᱚᱱ ᱤᱧ ᱱᱟᱦᱟᱜ ᱠᱮᱢᱮᱨᱟᱴᱟ, ᱵᱟᱝᱠᱷᱟᱱ ᱰᱤᱥᱴᱟᱵᱟᱭ ᱱᱟᱦᱟᱜ᱾ ᱩ ᱞᱤ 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 ᱞᱤ, ᱜᱩᱰ ᱜᱟᱨᱞ᱾ ᱟᱹᱰᱤ ᱜᱷᱟᱹᱲᱤ ᱯᱚᱨᱮ ᱱᱩᱭ ᱧᱮᱞ ᱫᱟᱲᱮᱭᱟᱜ ᱠᱟᱱᱟ ᱯᱮ, ᱠᱟᱹᱢᱤ ᱠᱷᱚᱱ ᱦᱮᱡ ᱠᱟᱛᱮ, ᱡᱚᱢ ᱵᱟᱲᱟ ᱠᱟᱛᱮ, ᱨᱮᱥᱴ ᱠᱚ ᱦᱟᱛᱟᱣ ᱵᱟᱲᱟ ᱠᱟᱛᱮ ᱱᱤᱛ ᱨᱮᱰᱤ ᱠᱟᱱᱟᱞᱤᱧ᱾ ᱟᱢᱟᱜ ᱪᱚᱥᱢᱟ ᱫᱚ ᱚᱠᱟᱭᱮᱱ ᱛᱟᱢᱟ? ᱥᱟᱱᱜᱞᱟᱥ? ᱚ, ᱦᱟᱸᱰᱮ ᱵᱮᱜᱽ ᱨᱮᱜᱮ᱾ ᱟᱫᱚ ᱱᱤᱛᱚᱜ ᱥᱤᱸᱜᱟᱹᱲ ᱵᱮᱲᱟ ᱤᱫᱤᱜ ᱠᱟᱱᱟ, ᱤᱧ ᱞᱟᱹᱭᱟ ᱟᱫᱚ ᱵᱟᱝ ᱦᱚᱨᱚᱜ ᱞᱟᱹᱜᱤᱫ᱾ ᱩᱱᱤ ᱫᱚ ᱤᱧ ᱮᱠᱞᱟᱜ ᱠᱟᱹᱱᱟᱹᱧ, ᱚᱱᱟ ᱠᱷᱟᱹᱛᱤᱨ ᱛᱮ ᱢᱮᱛᱟ ᱠᱤᱱᱟᱹᱧ᱾ ᱛᱚ ᱦᱳᱭ, ᱱᱤᱛᱚᱜ ᱠᱟᱹᱴᱤᱡ ᱪᱩᱞᱩᱝ ᱥᱟᱡ ᱥᱟᱯᱲᱟᱣ ᱠᱟᱛᱮ ᱨᱮᱰᱤ ᱠᱟᱱᱟᱞᱮ ᱱᱟᱦᱟᱜ, ᱠᱟᱹᱴᱤᱡ ᱪᱩᱞᱩᱝ ᱪᱟᱞᱟᱜ ᱠᱟᱱᱟᱞᱮ ᱵᱟᱦᱟᱨ ᱥᱮᱱ᱾ ᱠᱟᱹᱴᱤᱡ ᱢᱟᱨᱠᱮᱴᱤᱝ ᱦᱚᱸ ᱢᱮᱱᱟᱜᱼᱟ, ᱥᱚᱯᱤᱝ ᱠᱚ ᱢᱮᱱᱟᱜᱼᱟ, ᱥᱟᱶᱛᱮ ᱠᱟᱹᱴᱤᱡ ᱪᱩᱞᱩᱝ ᱫᱟᱬᱟ ᱵᱟᱲᱟ ᱥᱮᱱᱚᱜ ᱠᱟᱱᱟᱞᱤᱧ᱾ ᱟᱨ ᱚᱱᱟ ᱛᱟᱭᱱᱚᱢ ᱟᱵᱟᱨ ᱟᱭᱳ ᱛᱟᱠᱚ ᱴᱷᱮᱱ ᱦᱚᱸ ᱪᱟᱞᱟᱜ ᱟᱹᱞᱤᱧ ᱱᱟᱦᱟᱜ᱾ ᱛᱚ ᱪᱚᱞᱚ, ᱪᱟᱞᱟᱣ ᱦᱩᱭᱱᱟᱢ? ᱢᱟᱢᱟ᱾ ᱱᱚᱢᱚᱥᱠᱟᱨ, ᱱᱚᱢᱚᱥᱠᱟᱨ᱾ ᱞᱟᱹᱭ ᱢᱮ᱾ ᱵᱤᱴᱤ ᱞᱟᱹᱜᱤᱫ ᱥᱚᱯᱤᱝ ᱦᱮᱡ ᱠᱟᱹᱱᱟᱹᱧ, ᱵᱤᱴᱤ ᱞᱟᱹᱜᱤᱫ᱾ ᱮᱭ ᱡᱮ᱾ ᱧᱟᱢᱮᱱᱟ? ᱚᱱᱟᱜᱮ, ᱱᱚᱝᱠᱟ ᱦᱟᱛᱟᱣᱤᱧ, ᱵᱷᱮᱞᱵᱷᱮᱴ ᱦᱟᱛᱟᱣᱤᱧ ᱥᱮ ᱱᱚᱝᱠᱟᱱᱟᱜ ᱦᱟᱛᱟᱣᱤᱧ? ᱟᱢ ᱚᱠᱟ ᱦᱤᱥᱟᱹᱵ ᱛᱮ, ᱚᱱᱟ ᱫᱚᱛᱚ ᱦᱤᱥᱟᱹᱵ ᱛᱮ ᱧᱮᱞ ᱢᱮ᱾ ᱫᱚᱛᱚ ᱦᱤᱥᱟᱹᱵ ᱛᱮ ᱱᱚᱣᱟᱴᱟ ᱢᱮᱪᱤᱝᱚᱜᱼᱟ, ᱠᱤᱱᱛᱩ ᱱᱚᱣᱟᱴᱟ ᱨᱮ ᱚᱱᱟ ᱤᱭᱟᱹᱴᱟ ᱵᱟᱹᱱᱩᱜᱼᱟ᱾ ᱚᱱᱟ ᱡᱮ ᱦᱟᱛᱟᱣ ᱢᱮ, ᱚᱠᱟ ᱦᱤᱥᱟᱹᱵ ᱛᱮ ᱠᱩᱥᱤ ᱠᱟᱱᱟᱢ ᱚᱱᱟ ᱜᱮ ᱦᱟᱛᱟᱣ ᱢᱮ᱾ ᱟᱨᱮ ᱠᱩᱞᱤ ᱞᱟᱹᱜᱤᱫ, ᱫᱟᱢ ᱠᱩᱞᱤ ᱞᱟᱹᱜᱤᱫ᱾ ᱟᱪᱪᱷᱟ᱾ ᱢᱟᱢᱟ, ᱱᱚᱰᱮ ᱦᱤᱡᱩᱜ ᱢᱮ, ᱱᱚᱰᱮ ᱦᱤᱡᱩᱜ ᱢᱮ᱾ ᱱᱚᱜᱼᱚᱭ ᱪᱮᱫ ᱟᱹᱜᱩ ᱠᱟᱹᱧ ᱟᱢ ᱞᱟᱹᱜᱤᱫ᱾ ᱴᱮᱱ ᱴᱮᱱ, ᱦᱤᱡᱩᱜ᱾ ᱳᱭ, ᱳᱭ, ᱳᱭ᱾ ᱳᱦᱳ, ᱩᱱᱤ ᱡᱷᱚᱛᱚ ᱡᱟᱭᱜᱟ ᱫᱚᱨᱠᱟᱨ᱾ ᱯᱟᱯᱟ ᱴᱷᱮᱱ ᱦᱚᱸ ᱪᱟᱞᱟᱜᱼᱟᱭ᱾ ᱱᱤᱛᱚᱜ ᱫᱚ ᱯᱟᱯᱟ ᱴᱷᱮᱱ ᱪᱟᱞᱟᱜᱼᱟᱭ᱾ ᱪᱮᱫ ᱟᱹᱜᱩ ᱠᱟᱹᱧ ᱧᱮᱞ ᱢᱮ ᱟᱢ ᱞᱟᱹᱜᱤᱫ᱾ ᱵᱟᱝ ᱠᱩᱥᱤᱜ ᱠᱟᱱᱟᱢ? ᱛᱚ ᱱᱚᱜᱼᱚᱭ ᱯᱷᱟᱭᱱᱟᱞᱤ ᱵᱤᱴᱤ ᱞᱟᱹᱜᱤᱫ ᱪᱚᱭᱮᱥ ᱠᱟᱛᱮ ᱱᱚᱣᱟ ᱟᱹᱜᱩ ᱠᱟᱜ ᱞᱤᱧ᱾ ᱱᱚᱣᱟ ᱫᱚ ᱵᱷᱮᱞᱵᱷᱮᱴ ᱨᱮᱱᱟᱜ, ᱟᱨ ᱢᱤᱫᱴᱮᱱ ᱚᱠᱟ ᱧᱮᱞᱮᱫ ᱛᱟᱦᱮᱱᱟᱞᱤᱧ, ᱚᱱᱟ ᱫᱚ ᱠᱟᱹᱴᱤᱡ ᱚᱱᱟ ᱪᱮᱫ ᱞᱟᱹᱭ ᱜᱮᱭᱟ ᱠᱚ, ᱚᱱᱟᱴᱟ ᱚᱵᱷᱨᱚᱴᱟ ᱥᱯᱟᱠᱟᱞ ᱞᱟᱹᱭ ᱜᱮᱭᱟ ᱠᱚ, ᱪᱮᱫ ᱞᱟᱹᱭ ᱜᱮᱭᱟ ᱠᱚ? ᱦᱮᱸ ᱪᱚᱝ, ᱵᱟᱝ ᱵᱟᱲᱟᱭ᱾ ᱚᱵᱷᱨᱚ ᱚᱵᱷᱨᱚ ᱴᱟᱭᱤᱯ ᱛᱟᱦᱮᱱ ᱜᱮᱭᱟ ᱥᱮ, ᱡᱷᱤᱠᱤᱢᱤᱠᱤ ᱡᱷᱤᱠᱤᱢᱤᱠᱤ ᱴᱟᱭᱤᱯ ᱛᱟᱦᱮᱸ ᱞᱮᱱᱟ᱾ ᱛᱚ ᱚᱱᱟ ᱠᱷᱟᱹᱛᱤᱨ ᱛᱮ ᱚᱱᱟᱴᱟ ᱠᱮᱱᱥᱮᱞ ᱠᱟᱛᱮ ᱱᱚᱣᱟ ᱵᱷᱮᱞᱵᱷᱮᱴ ᱵᱟᱞᱟ ᱟᱹᱜᱩ ᱠᱮᱫᱟ ᱞᱤᱧ, ᱱᱚᱣᱟ ᱨᱮᱰ ᱵᱟᱞᱟ᱾ ᱟᱨ ᱱᱚᱣᱟ ᱟᱹᱜᱩ ᱨᱮᱱᱟᱜ ᱢᱤᱫᱴᱟᱝ ᱠᱟᱨᱚᱱ ᱢᱮᱱᱟᱜᱼᱟ ᱱᱟᱦᱟᱜ, ᱱᱮᱠᱥᱴ ᱵᱞᱚᱜ ᱨᱮ ᱧᱮᱞ ᱫᱟᱲᱮᱭᱟᱜᱼᱟ ᱯᱮ ᱱᱟᱦᱟᱜ᱾ ᱟᱨ ᱥᱟᱶᱛᱮ ᱤᱧ ᱞᱟᱹᱜᱤᱫ ᱱᱚᱜᱼᱚᱭ ᱢᱤᱫᱴᱟᱝ ᱦᱩᱰᱤᱧ ᱥᱟ ᱧᱮᱞᱚᱜ ᱠᱟᱱᱟ ᱥᱮ ᱵᱟᱝᱟ? ᱪᱚᱨᱚᱠ ᱧᱮᱞᱚᱜ ᱠᱟᱱ ᱛᱟᱦᱮᱱᱟ ᱚᱱᱟ ᱴᱟᱭᱤᱢ ᱨᱮ ᱦᱚᱨᱚᱜ ᱠᱟᱛᱮ᱾ ᱪᱚᱨᱚᱠ ᱫᱚ ᱪᱚᱨᱚᱠ ᱧᱮᱞᱚᱜ ᱠᱟᱱ ᱛᱟᱦᱮᱱᱟ᱾ ᱢᱤᱫᱴᱟᱝ ᱱᱳᱡᱽ ᱨᱮᱱᱟᱜ ᱟᱹᱜᱩ ᱠᱟᱹᱧ, ᱱᱚᱜᱼᱚᱭ ᱧᱮᱞ ᱛᱟᱵᱚᱱ ᱯᱮ᱾ ᱛᱚ ᱱᱚᱜᱼᱚᱭ ᱱᱚᱣᱟ ᱢᱤᱫᱴᱟᱝ ᱟᱹᱜᱩ ᱠᱟᱹᱧ, ᱟᱨ ᱪᱮᱫ ᱦᱚᱸ ᱵᱟᱝᱟ᱾ ᱡᱟ ᱫᱟᱢ, ᱵᱟᱯ ᱨᱮ ᱵᱟᱯ᱾ ᱛᱤᱱᱟᱹᱜ ᱠᱤᱪᱷᱩ ᱯᱞᱮᱱ ᱠᱟᱛᱮ ᱪᱟᱞᱟᱣ ᱞᱮᱱᱟᱹᱧ, ᱟᱨ ᱟᱞᱚ ᱯᱮ ᱞᱟᱹᱭᱟ᱾ ᱟᱨ ᱱᱚᱜᱼᱚᱭ ᱯᱮᱭᱟ ᱟᱹᱜᱩ ᱠᱟᱹᱧ, ᱡᱟᱥᱴ ᱵᱤᱱᱫᱤ ᱨᱮᱱᱟᱜ ᱯᱮᱠᱮᱴ ᱯᱮᱭᱟ, ᱟᱨ ᱥᱟᱶᱛᱮ ᱢᱤᱫᱴᱮᱱ ᱱᱮᱞ ᱯᱚᱞᱤᱥ᱾ ᱱᱚᱣᱟ ᱱᱩᱱᱴᱩᱠᱩ ᱨᱮᱜᱮ ᱛᱤᱱᱟᱹᱜ ᱦᱩᱭᱱᱟ? 250 ᱴᱟᱠᱟ᱾ 250 ᱴᱟᱠᱟ᱾ ᱪᱮᱫ ᱦᱟᱛᱟᱣ ᱠᱮᱫ ᱞᱤᱧ 250 ᱴᱟᱠᱟ᱾ ᱛᱚ ᱟᱨᱚ ᱟᱹᱰᱤ ᱜᱟᱱ ᱠᱤᱪᱷᱩ ᱛᱟᱦᱮᱸ ᱫᱚ ᱦᱩᱭᱱᱟ, ᱚᱱᱟ ᱯᱚᱨᱮ ᱟᱹᱜᱩᱭᱟᱹᱧ ᱦᱟᱸᱜ, ᱱᱤᱛᱚᱜ ᱫᱚᱨᱠᱟᱨ ᱵᱟᱝ ᱦᱩᱭᱩᱜ ᱠᱟᱱᱟ᱾ ᱛᱚ ᱚᱱᱟ ᱠᱷᱟᱹᱛᱤᱨ ᱛᱮ ᱠᱟᱹᱴᱤᱡ ᱵᱟᱦᱟᱨ ᱥᱮᱱ ᱥᱮᱱ ᱞᱮᱱ ᱛᱟᱦᱮᱱᱟᱞᱮ, ᱟᱨ ᱚᱱᱟ ᱯᱚᱨᱮ ᱠᱟᱹᱴᱤᱡ ᱪᱩᱞᱩᱝ ᱟᱭᱳ ᱛᱟᱠᱚ ᱴᱷᱮᱱ ᱥᱮᱱ ᱞᱮᱱ ᱛᱟᱦᱮᱱᱟᱞᱮ᱾ ᱟᱨ ᱫᱮᱠᱷᱤ ᱢᱟᱢᱟ, ᱦᱚᱨᱚᱜᱟᱢ ᱱᱤᱛᱚᱜ ᱦᱚᱨᱚᱜᱟᱢ? ᱫᱮᱠᱷᱤ ᱛᱚ ᱢᱤᱫᱴᱟᱝ ᱦᱚᱨᱚᱜ ᱞᱮᱜᱮ ᱵᱚᱱ, ᱜᱟᱱᱚᱜ ᱠᱟᱱ ᱛᱟᱭᱟ ᱥᱮ ᱵᱟᱝᱟ᱾ ᱫᱮᱠᱷᱤ ᱢᱟᱢᱟ᱾ ᱴᱩᱭ, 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 ᱫᱮᱠᱷᱤ, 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 ᱫᱮᱠᱷᱤ᱾ ᱫᱮᱠᱷᱤ, ᱛᱤ ᱫᱮᱠᱷᱤ ᱛᱟᱢ, ᱛᱤ ᱫᱮᱠᱷᱤ᱾ ᱟᱭᱩ᱾ ᱟᱡ ᱵᱟᱵᱟ ᱫᱚ ᱟᱹᱰᱤ ᱪᱚᱨᱚᱠ ᱦᱚᱨᱚᱜ ᱞᱮᱫᱟᱭ, ᱪᱮᱫᱠᱟ ᱪᱚ᱾ ᱦᱟᱱᱮ, ᱤᱧ ᱫᱚ ᱵᱟᱝ ᱫᱟᱲᱮᱜ ᱠᱟᱹᱱᱟᱹᱧ᱾ ᱦᱮᱸ, ᱟᱡ ᱵᱟᱵᱟ ᱜᱮ ᱦᱚᱨᱚᱜᱟᱭ ᱱᱟᱦᱟᱜ᱾ ᱮᱭ᱾ ᱫᱮ ᱢᱟᱢᱟ, ᱫᱮ, ᱱᱚᱝᱠᱟ ᱦᱚᱨᱚᱜᱟ ᱠᱚ, ᱱᱚᱝᱠᱟ ᱦᱚᱨᱚᱜᱟ ᱠᱚ᱾ ᱱᱚᱝᱠᱟ, ᱱᱚᱝᱠᱟ, ᱱᱚᱝᱠᱟᱭᱟᱠᱚ᱾ ᱟᱭᱩ, ᱞᱩ, ᱞᱩ᱾ ᱚᱱᱠᱟ ᱫᱚ ᱵᱟᱠᱚ ᱪᱷᱟᱵᱟ᱾ ᱚᱱᱠᱟ ᱫᱚ ᱵᱟᱠᱚ ᱪᱷᱟᱵᱟ᱾ ᱱᱚᱰᱮ ᱦᱳᱭ᱾ ᱱᱚᱰᱮ ᱵᱚᱞᱚᱭᱟᱠᱚ᱾ ᱫᱚᱠᱟᱱ ᱨᱮᱫᱚ ᱟᱹᱰᱤ ᱪᱚᱨᱚᱠ ᱦᱚᱨᱚᱜ ᱫᱟᱲᱮ ᱞᱮᱫᱼᱟ ᱱᱟ᱾ ᱴᱟᱭ, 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 ᱴᱟᱭ᱾ ᱦᱟᱯᱮ ᱢᱟ᱾ ᱦᱟᱯᱮ᱾ ᱳ, ᱵᱟᱵᱟ ᱛᱟᱨᱤᱯ ᱠᱤ ᱠᱟᱱ, ᱵᱟᱵᱟ ᱵᱟᱭ ᱫᱟᱲᱮᱭᱟᱜ ᱠᱟᱱᱟ ᱱᱤᱛᱚᱜ ᱢᱟ᱾ ᱦᱩᱭᱩᱜᱼᱟ, ᱦᱩᱭᱩᱜᱼᱟ, ᱦᱩᱭᱩᱜᱼᱟ᱾ ᱫᱮᱠᱷᱤ, ᱫᱮᱠᱷᱤ᱾ ᱦᱚᱨᱚᱜ ᱢᱮ, ᱢᱟᱢᱟ᱾ ᱮᱭ ᱛᱚ, ᱫᱮᱠᱷᱤ, ᱫᱮᱠᱷᱤ, ᱫᱮᱠᱷᱤ᱾ ᱦᱮᱸ᱾ ᱟᱭᱩ, ᱛᱤᱱᱟᱹᱜ ᱪᱚᱨᱚᱠ ᱧᱮᱞᱚᱜ ᱠᱟᱱᱟ, ᱵᱤᱴᱤ᱾ ᱦᱟᱱᱟ ᱚᱰᱚᱠ ᱦᱩᱭᱩᱜᱼᱟ᱾ ᱦᱮᱸ, ᱦᱟᱱᱟ ᱚᱰᱚᱠ ᱟᱹᱞᱤᱧ, ᱚᱰᱚᱠ ᱦᱩᱭᱩᱜᱼᱟ ᱱᱟᱦᱟᱜ᱾ ᱴᱷᱤᱠ ᱜᱮᱭᱟ, ᱴᱷᱤᱠ ᱜᱮᱭᱟ᱾ ᱠᱷᱟᱹᱞᱤ ᱥᱟᱭᱤᱡᱽ ᱛᱮ ᱧᱮᱞᱮᱫ ᱤᱧ ᱦᱩᱭᱩᱜᱼᱟ ᱥᱮ ᱵᱟᱝ, ᱦᱩᱭᱩᱜ ᱠᱟᱱᱟ᱾ ᱦᱩᱭᱱᱟ᱾ ᱛᱚ ᱱᱚᱜᱼᱚᱭ ᱛᱤᱱᱟᱹᱜ ᱪᱚᱨᱚᱠ ᱧᱮᱞᱚᱜ ᱠᱟᱱᱟ ᱛᱤ᱾ ᱟᱨᱚ ᱵᱮᱥ ᱞᱮᱠᱟ ᱵᱟᱭ ᱦᱚᱨᱚᱜ ᱦᱚᱪᱚᱭᱮᱫᱼᱟ ᱱᱟᱦᱟᱜ᱾ ᱚᱱᱟ ᱜᱟᱯᱟ ᱴᱨᱟᱭ ᱦᱩᱭᱩᱜᱼᱟ ᱱᱟᱦᱟᱜ, ᱱᱮᱠᱥᱴ ᱵᱞᱚᱜ ᱨᱮᱜᱮ ᱫᱮᱠᱷᱟ ᱟᱯᱮᱭᱟᱹᱧ ᱱᱟᱦᱟᱜ ᱪᱮᱠᱟ ᱥᱟᱡᱟ ᱠᱟᱛᱮ ᱪᱮᱠᱟ ᱧᱮᱞᱚᱜ ᱠᱟᱱᱟ᱾ ᱦᱳᱭ᱾ ᱦᱮᱸ, ᱜᱟᱯᱟ ᱯᱞᱮᱱ ᱢᱮᱱᱟᱜ ᱛᱟᱞᱮᱭᱟ ᱱᱟᱦᱟᱜ ᱠᱟᱹᱴᱤᱡ ᱪᱩᱞᱩᱝ ᱥᱟᱡᱟ ᱵᱟᱲᱟ ᱠᱟᱛᱮ ᱱᱚᱣᱟ ᱯᱷᱳᱴᱳ ᱠᱚ ᱩᱴᱷᱟᱹ ᱵᱟᱲᱟ ᱨᱮᱱᱟᱜ᱾ ᱛᱚ ᱚᱱᱟ ᱠᱷᱟᱹᱛᱤᱨ ᱛᱮ ᱥᱯᱮᱥᱟᱞᱤ ᱟᱹᱜᱩ ᱦᱩᱭᱱᱟ ᱟᱨᱟᱜ ᱪᱩᱲᱤ᱾ ᱮ ᱢᱟᱢᱟ, ᱪᱮᱫ? ᱟᱨ ᱱᱤᱛᱚᱜ ᱪᱮᱫ ᱦᱚᱸ ᱵᱟᱝᱟ, ᱪᱮᱫ ᱪᱤᱠᱟᱹᱭᱟᱢ ᱱᱤᱛᱚᱜ? ᱪᱮᱫ ᱦᱚᱸ ᱵᱟᱝᱟ, ᱱᱤᱛᱚᱜ ᱵᱤᱴᱤ ᱥᱟᱵᱤᱧ, ᱱᱩᱭ ᱪᱚᱸᱫᱟᱭᱟᱭ᱾ ᱦᱮᱸ᱾ ᱡᱚᱢᱟᱞᱤᱧ, ᱡᱟᱹᱯᱤᱫᱟᱞᱤᱧ᱾ ᱵᱟᱥ ᱦᱩᱭᱱᱟ, ᱦᱮᱸ? ᱟᱨ ᱤᱱᱟᱹᱜᱮ᱾ ᱤᱱᱟᱹᱜᱮ᱾ ᱪᱚᱞᱚ, ᱩᱱᱤ ᱫᱚ ᱟᱡᱟᱜ ᱪᱩᱲᱤ ᱫᱚ ᱵᱟᱭ ᱥᱟᱵᱮᱜᱼᱟᱭ, ᱟᱡᱟᱜ ᱪᱩᱲᱤ ᱫᱚ ᱵᱟᱹᱜᱤ ᱠᱟᱛᱮ ᱱᱚᱣᱟ ᱠᱚᱜᱮ ᱥᱟᱵᱮᱜᱼᱟ᱾ ᱛᱚ ᱦᱳᱭ, ᱤᱧ ᱦᱚᱸ ᱱᱤᱛᱚᱜ ᱠᱟᱹᱴᱤᱡ ᱯᱷᱨᱮᱥ ᱵᱟᱲᱟ ᱞᱟᱹᱜᱤᱫ, ᱯᱷᱨᱮᱥ ᱵᱟᱲᱟ ᱠᱟᱛᱮ ᱛᱟᱨᱯᱚᱨᱮ ᱪᱚᱸᱫᱟ ᱦᱩᱭᱩᱜ ᱛᱤᱧ ᱠᱟᱱᱟ᱾ ᱪᱚᱸᱫᱟ ᱠᱟᱛᱮ ᱛᱟᱨᱯᱚᱨ ᱡᱚᱢ ᱠᱟᱛᱮ ᱡᱟᱹᱯᱤᱫ᱾ ᱛᱚ ᱪᱚᱞᱚ, ᱛᱮᱦᱮᱧᱟᱜ ᱵᱞᱚᱜ ᱴᱟ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱪᱮᱠᱟ ᱵᱩᱡᱷᱟᱹᱣ ᱠᱮᱜᱼᱟ ᱯᱮ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱮᱠᱥᱴ ᱵᱞᱚᱜ ᱟᱹᱰᱤ ᱵᱮᱥ ᱦᱤᱡᱩᱜᱼᱟ ᱱᱟᱦᱟᱜ, ᱧᱮᱞ ᱫᱟᱲᱮᱭᱟᱜᱼᱟ ᱯᱮ᱾ ᱛᱚ ᱪᱚᱞᱚ, ᱴᱟᱴᱟ, ᱵᱟᱭ ᱵᱟᱭ᱾ ᱦᱳᱭ, ᱥᱟᱹᱜᱩᱱ ᱧᱤᱫᱟᱹ᱾ ᱥᱟᱹᱜᱩᱱ ᱧᱤᱫᱟᱹ᱾ ᱞᱟᱸᱜᱟ ᱪᱟᱵᱟ ᱟᱠᱟᱱᱟᱭ᱾ ᱛᱚ ᱦᱳᱭ, ᱟᱹᱞᱤᱧ ᱵᱟᱱᱟ ᱦᱚᱲ ᱯᱟᱥᱴᱟ, ᱯᱮ ᱦᱚᱲ ᱯᱟᱥᱴᱟ ᱠᱷᱚᱱ ᱜᱮ ᱥᱟᱹᱜᱩᱱ ᱧᱤᱫᱟᱹ᱾ ᱫᱮᱠᱷᱟ ᱵᱚᱱᱟ ᱱᱮᱠᱥᱴ ᱵᱞᱚᱜ ᱨᱮ᱾ ᱴᱟᱴᱟ, ᱵᱟᱭ ᱵᱟᱭ᱾